ବହୁତ ସୁନ୍ଦର, ସମସ୍ତେ କରତାଳି ଦେବା। ମିସ୍ ବଲ, ଜୋରଦାର କରତାଳି ଦେବା। ଲିଲି ସୋରେନ। ଲିଲି ସୋରେନ, ଜନମଘୁଟୁ। ସେ ଭଉଣୀକୁ ଅନେକ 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 ଶୁଭେଚ୍ଛା ଆଗାମୀ ଭବିଷ୍ୟତ ନିମନ୍ତେ। ଏଇଭଳି ସେ ପ୍ରତିଟି ପ୍ରତିଯୋଗିତାରେ ଆଗେଇ ଆସନ୍ତୁ। ମିସ୍ ବଲଦପୁର। ᱢᱤᱥ ᱵᱚᱞᱚᱫᱽᱯᱩᱨ ᱡᱟᱦᱟᱸᱭ ᱡᱮ ᱥᱟᱨᱦᱟᱣ ᱛᱟᱦᱮᱸ ᱠᱟᱱᱟ ᱟᱨ ᱱᱚᱣᱟ ᱨᱮ ᱮᱱᱮᱢ ᱞᱮᱠᱟᱛᱮ ᱛᱮᱦᱮᱧ ᱠᱤᱱ ᱦᱟᱢᱮᱴ ᱫᱟᱲᱮ ᱟᱠᱟᱣᱫᱟ ᱞᱤᱞᱤ ᱥᱚᱨᱮᱱ ᱯᱷᱨᱚᱢ ᱡᱟᱹᱱᱩᱢ ᱜᱷᱩᱴᱩ᱾ ᱟᱨ ᱡᱟᱹᱱᱩᱢ ᱜᱷᱩᱴᱩ ᱠᱷᱚᱱ ᱦᱮᱡ ᱠᱟᱛᱮ ᱜᱟᱫᱮᱞ ᱜᱟᱫᱮᱞ ᱠᱩᱲᱤ ᱠᱚ ᱛᱟᱞᱟᱨᱮ ᱢᱤᱫᱴᱟᱝ ᱢᱟᱹᱱ ᱥᱟᱛᱚᱢ ᱟᱨ ᱥᱟᱭᱠᱮᱞ ᱠᱤᱱ ᱤᱫᱤᱭᱟ᱾ ᱛᱚ ᱞᱤᱞᱤ ᱥᱚᱨᱮᱱ, ᱦᱟᱯᱮ ᱠᱟᱹᱴᱤᱡ ᱫᱷᱟᱨᱟ 1 ᱢᱤᱱᱤᱴ ᱪᱮᱛᱟᱱ ᱨᱮ ᱟᱹᱵᱤᱱ ᱩᱱᱟᱹᱜ ᱥᱟᱺᱜᱤᱧ ᱠᱷᱚᱱ ᱟᱨ ᱱᱚᱜᱼᱚᱭ ᱡᱮ ᱩᱱᱟᱹᱜ ᱜᱟᱫᱮᱞ ᱜᱟᱫᱮᱞ ᱦᱚᱲ ᱛᱟᱞᱟᱨᱮ ᱛᱤ ᱛᱷᱟᱭᱚ ᱟᱛᱮ ᱠᱟᱹᱦᱩ ᱵᱟᱹᱦᱩ ᱛᱮ ᱢᱤᱫᱴᱟᱝ ᱥᱤᱨᱯᱷᱟᱹ, ᱢᱤᱫᱴᱟᱝ ᱮᱱᱮᱢ ᱤᱫᱤᱭᱮᱫᱼᱟ ᱵᱤᱱ, ᱱᱚᱣᱟ ᱨᱮ ᱨᱟᱹᱥᱠᱟᱹ ᱪᱮᱫ ᱞᱮᱠᱟ ᱵᱤᱱ ᱟᱸᱜᱚᱪᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱢᱟᱲᱟᱝ ᱠᱩᱠᱢᱩ ᱛᱮ